ᱯᱳᱭᱞᱳ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱵᱷᱤᱰᱤᱭᱳ ᱮᱛᱚᱦᱚᱵ ᱢᱟᱲᱟᱝ ᱨᱮ ᱢᱤᱫᱴᱟᱝ ᱠᱟᱛᱷᱟ ᱢᱟᱲᱟᱝ ᱤᱧ ᱞᱟᱹᱭ ᱞᱮᱜᱮ, ᱤᱱᱟᱹ ᱛᱟᱭᱚᱢ ᱵᱷᱤᱰᱤᱭᱳᱧ ᱮᱛᱚᱦᱚᱵᱟ᱾ ᱥᱮᱫᱟᱭ ᱛᱟᱦᱮᱸ ᱠᱟᱱᱟ, ᱥᱚᱛᱚ ᱛᱟᱦᱮᱸ ᱠᱟᱱᱟ, ᱵᱩᱥᱩᱵ ᱚᱲᱟᱜ ᱟᱹᱰᱤ ᱵᱷᱟᱹᱜᱤ ᱛᱟᱦᱮᱸ ᱠᱟᱱᱟ᱾ ᱱᱟᱦᱟᱜ ᱱᱮᱛᱟᱨ ᱴᱟᱭᱤᱞᱥ ᱦᱮᱡ ᱮᱱᱟ, ᱮᱡᱵᱮᱥᱴᱟᱨ ᱦᱮᱡ ᱮᱱᱟ, ᱚᱱᱟ ᱥᱟᱞᱟᱜ ᱛᱮ ᱵᱤᱞᱰᱤᱝ ᱚᱲᱟᱜ, ᱡᱷᱚᱛᱚᱱᱟᱜ ᱜᱚᱱᱰᱚᱜᱳᱞ ᱪᱟᱵᱟᱭᱮᱱᱟ᱾ ᱥᱟᱹᱨᱤᱜᱮ ᱪᱤᱠᱟᱹᱛᱮ ᱜᱚᱱᱰᱚᱜᱳᱞ ᱮᱱᱟ? ᱱᱚᱣᱟ ᱠᱚ ᱥᱮᱴᱮᱨ ᱛᱟᱭᱚᱢ ᱪᱤᱠᱟᱹᱛᱮ ᱵᱩᱥᱩᱵ ᱚᱲᱟᱜ ᱫᱚ ᱵᱷᱟᱹᱜᱤ ᱛᱟᱦᱮᱸ ᱠᱟᱱᱟ? ᱛᱚ ᱱᱚᱣᱟ ᱠᱟᱛᱷᱟ ᱵᱚᱱ ᱨᱚᱯᱚᱲᱟ ᱱᱚᱣᱟ ᱵᱷᱤᱰᱤᱭᱳ ᱨᱮ᱾ ᱤᱱᱟᱹ ᱞᱟᱦᱟᱨᱮ ᱦᱚᱞᱟ ᱡᱟᱦᱟᱸ ᱵᱷᱤᱰᱤᱭᱳᱧ ᱟᱲᱟᱜ ᱞᱮᱜᱼᱟ, ᱚᱱᱟᱨᱮ ᱡᱟᱦᱟᱸ ᱫᱩᱠ ᱠᱟᱛᱷᱟᱧ ᱞᱟᱹᱭ ᱥᱚᱫᱚᱨ ᱞᱮᱜᱼᱟ, ᱟᱹᱰᱤᱜᱟᱱ ᱦᱚᱲ ᱯᱮ ᱧᱮᱞ ᱠᱟᱜᱼᱟ᱾ ᱪᱮᱫ ᱵᱚᱱ ᱪᱤᱠᱟᱹ ᱫᱟᱲᱮᱭᱟᱜᱼᱟ? ᱴᱟᱴᱠᱟ ᱜᱮ ᱡᱩᱫᱤ ᱱᱚᱜᱼᱚᱭ ᱱᱚᱝᱠᱟ ᱟᱨᱮᱞ ᱧᱩᱨᱩᱜᱼᱟ ᱥᱮᱨᱢᱟ ᱪᱮᱛᱟᱱ ᱠᱷᱚᱡ, ᱪᱮᱫ ᱵᱚᱱ ᱪᱤᱠᱟᱹ ᱫᱟᱲᱮᱭᱟᱜᱼᱟ? ᱩᱱᱟᱹᱜ ᱥᱮᱫᱟᱭ ᱠᱷᱚᱡ ᱢᱤᱫᱴᱟᱝ ᱠᱩᱠᱢᱩ ᱚᱲᱟᱜ ᱵᱚᱱ ᱵᱮᱱᱟᱣ ᱠᱟᱜᱼᱟ, ᱚᱱᱟ ᱨᱟᱹᱯᱩᱫ ᱠᱟᱛᱮ ᱪᱷᱤᱱ ᱪᱷᱚᱛᱚᱨ ᱪᱟᱵᱟᱜᱼᱟ᱾ ᱚᱱᱟᱜᱮ ᱟᱹᱰᱤ ᱫᱩᱠ ᱵᱩᱡᱷᱟᱹᱣᱮᱱᱟ᱾ ᱛᱚ ᱚᱱᱟ ᱠᱟᱛᱷᱟ ᱜᱮ, ᱥᱮᱫᱟᱭᱟᱜ ᱠᱟᱛᱷᱟᱧ ᱩᱭᱦᱟᱹᱨ ᱠᱮᱜᱼᱟ᱾ ᱥᱮᱫᱟᱭ ᱦᱟᱯᱲᱟᱢ ᱠᱚ ᱚᱠᱟ ᱨᱮᱠᱚ ᱛᱟᱦᱮᱱ ᱠᱟᱱ ᱛᱟᱦᱮᱸᱫ? ᱵᱩᱥᱩᱵ ᱚᱲᱟᱜ ᱨᱮᱠᱚ ᱛᱟᱦᱮᱱ ᱠᱟᱱ ᱛᱟᱦᱮᱸᱫ᱾ ᱢᱟᱱᱮ ᱵᱟᱹᱫᱽ ᱠᱷᱚᱡ ᱠᱚ ᱪᱟᱥ ᱟᱹᱜᱩᱭᱮᱫ ᱛᱟᱦᱮᱸᱫ, ᱟᱨ ᱡᱟᱦᱟᱸ ᱜᱮ ᱵᱩᱥᱩᱵ ᱠᱚ ᱵᱟᱧᱪᱟᱜ ᱠᱟᱱ ᱛᱟᱦᱮᱸᱫ, ᱚᱱᱟ ᱛᱮᱜᱮ ᱚᱲᱟᱜ ᱠᱚ ᱫᱟᱞᱚᱵᱮᱫ ᱛᱟᱦᱮᱸᱫ᱾ ᱵᱩᱥᱩᱵ ᱚᱲᱟᱜ ᱡᱩᱫᱤ ᱡᱟᱦᱟᱸ ᱛᱤᱱ ᱢᱟᱨᱟᱝ ᱢᱟᱨᱟᱝ, ᱱᱩᱱ ᱞᱟᱹᱴᱩ ᱞᱟᱹᱴᱩ, ᱱᱩᱱ ᱢᱟᱨᱟᱝ ᱢᱟᱨᱟᱝ ᱡᱩᱫᱤ ᱦᱚᱸ ᱟᱨᱮᱞ ᱧᱩᱨᱩᱜᱼᱟ ᱥᱮ, ᱵᱩᱥᱩᱵ ᱚᱲᱟᱜ ᱫᱚ ᱵᱟᱭ ᱨᱟᱹᱯᱩᱫ ᱫᱟᱲᱮᱭᱟᱜᱼᱟ᱾ ᱱᱚᱣᱟ ᱫᱚ ᱜᱮᱨᱮᱱᱴᱤ ᱜᱮᱭᱟ᱾ ᱪᱮᱫᱟᱜ ᱵᱟᱭ ᱨᱟᱹᱯᱩᱫᱚᱜᱼᱟ? ᱵᱩᱥᱩᱵ ᱚᱲᱟᱜ ᱦᱟᱸᱜ ᱤᱱᱠᱟᱹ ᱛᱮᱢᱟ ᱠᱷᱟᱹᱞᱤ ᱡᱮ ᱫᱟᱞᱚᱵ ᱠᱟᱜᱼᱟ ᱵᱚᱱ ᱵᱩᱥᱩᱵ ᱛᱮ, ᱤᱱᱠᱟᱹ ᱢᱟ ᱦᱟᱸᱜ ᱵᱟᱝᱟ, ᱚᱱᱟ ᱞᱟᱛᱟᱨ ᱨᱮᱦᱚᱸ ᱟᱹᱰᱤᱜᱟᱱ ᱡᱤᱱᱤᱥ ᱦᱟᱸᱜ ᱵᱚᱱ ᱞᱟᱜᱟᱣ ᱠᱟᱜᱼᱟ᱾ ᱛᱚ ᱚᱸᱰᱮ ᱡᱚᱠᱷᱚᱱ ᱧᱩᱨᱩᱜᱼᱟ, ᱚᱱᱟ ᱫᱚ ᱟᱨᱦᱚᱸ ᱰᱨᱚᱯ ᱨᱩᱣᱟᱹᱲᱚᱜᱼᱟ, ᱚᱱᱟ ᱫᱚ ᱟᱨᱦᱚᱸ ᱰᱨᱚᱯ ᱨᱩᱣᱟᱹᱲᱚᱜᱼᱟ᱾ ᱡᱮ ᱵᱩᱥᱩᱵ ᱡᱟᱦᱟᱸ ᱛᱤᱱᱟᱹᱜ ᱞᱮᱭᱟᱨ ᱛᱮᱵᱚᱱ ᱞᱟᱜᱟᱣ ᱠᱟᱜᱼᱟ ᱥᱮ, ᱚᱱᱟ ᱫᱚ ᱰᱨᱚᱯ ᱧᱩᱨᱩᱜᱼᱟ, ᱯᱷᱟᱱᱴᱤᱞ ᱨᱩᱣᱟᱹᱲᱚᱜᱼᱟ, ᱮᱴᱟᱜ ᱥᱮᱱ ᱜᱩᱰᱨᱟᱹᱣ ᱧᱩᱨᱩᱜᱼᱟ, ᱮᱱᱛᱮ ᱨᱮᱦᱚᱸ ᱵᱷᱤᱛᱤᱨ ᱫᱚ ᱵᱟᱝ ᱵᱚᱞᱚᱱᱟ, ᱟᱨ ᱵᱟᱝ ᱚᱱᱟ ᱯᱚᱥᱟᱜ ᱠᱟᱛᱮᱫ ᱫᱚ ᱵᱟᱝ ᱵᱚᱞᱚᱱᱟ᱾ ᱛᱚ ᱵᱩᱥᱩᱵ ᱚᱲᱟᱜ ᱨᱮᱱᱟᱜ ᱵᱮᱱᱤᱯᱷᱤᱴ ᱱᱚᱣᱟ, ᱡᱟᱦᱟᱸ ᱛᱤᱱᱟᱹᱜ ᱡᱳᱨᱮ ᱫᱟᱜᱽ ᱨᱮᱦᱚᱸ, ᱟᱨᱦᱚᱸ ᱱᱚᱣᱟ ᱵᱤᱞᱰᱤᱝ ᱚᱲᱟᱜ ᱠᱚᱫᱚᱢ ᱞᱟᱹᱭᱟ ᱥᱚ ᱠᱮᱜᱼᱟᱭ ᱫᱟᱜ, ᱵᱟᱠᱷᱟᱡ ᱫᱚ ᱮᱡᱵᱮᱥᱴᱟᱨ ᱚᱲᱟᱜ ᱠᱚᱢ ᱞᱟᱹᱭᱟ ᱚᱠᱟ ᱴᱷᱮᱡ ᱛᱟᱨ ᱵᱷᱩᱜᱟᱹᱜ ᱢᱮᱱᱟᱜ ᱠᱟᱜᱼᱟ, ᱵᱚᱞᱚᱱ ᱠᱟᱱᱟ ᱫᱟᱜ᱾ ᱵᱩᱥᱩᱵ ᱚᱲᱟᱜ ᱫᱚ ᱚᱱᱟ ᱥᱤᱥᱴᱮᱢ ᱵᱟᱝᱟ᱾ ᱵᱩᱥᱩᱵ ᱚᱲᱟᱜ ᱫᱚ ᱡᱩᱫᱤ ᱴᱷᱤᱠ ᱥᱟᱺᱦᱤᱡ ᱨᱤᱯᱮᱭᱟᱨᱤᱝ ᱦᱩᱭᱩᱜ ᱠᱟᱱ ᱜᱮᱭᱟ, ᱵᱩᱥᱩᱵ ᱚᱲᱟᱜ ᱫᱚ ᱡᱮᱛᱮ ᱫᱟᱜᱽ ᱨᱮᱦᱚᱸ ᱚᱱᱟ ᱫᱚ ᱵᱷᱤᱛᱤᱨ ᱥᱮᱱ ᱫᱚ ᱵᱟᱭ ᱵᱚᱞᱚᱱᱟ, ᱪᱮᱛᱟᱱ ᱪᱮᱛᱟᱱ ᱛᱮᱜᱮ ᱞᱤᱸᱡᱤ ᱪᱟᱵᱟᱜᱼᱟ᱾ ᱟᱫᱚ ᱚᱱᱮ ᱢᱟᱨᱮ ᱜᱚᱫᱚᱜᱼᱟ, ᱚᱠᱟ ᱟᱹᱰᱤᱜᱟᱱ ᱵᱩᱥᱩᱵ ᱠᱚ ᱥᱮᱭᱟ ᱜᱚᱫᱚᱜ ᱠᱷᱟᱱ, ᱩᱱ ᱡᱚᱠᱷᱚᱱ ᱡᱩᱫᱤ ᱵᱟᱵᱚᱱ ᱨᱤᱯᱮᱭᱟᱨ ᱠᱷᱟᱱ, ᱤᱱᱟᱹ ᱚᱠᱛᱚ ᱨᱮᱫᱚ ᱵᱚᱞᱚᱱ ᱜᱮᱭᱟ, ᱚᱱᱟ ᱠᱟᱛᱷᱟ ᱫᱚ ᱵᱷᱮᱜᱟᱨ ᱜᱮᱭᱟ᱾ ᱢᱮᱱᱠᱷᱟᱱ ᱡᱩᱫᱤ ᱵᱚᱱ ᱴᱟᱭᱤᱢᱞᱤ ᱵᱚᱱ ᱨᱤᱯᱮᱭᱟᱨᱮᱜᱼᱟ, ᱛᱚᱵᱮ ᱫᱚ ᱵᱩᱥᱩᱵ ᱚᱲᱟᱜ ᱞᱮᱠᱟᱱ ᱵᱷᱟᱹᱜᱤ ᱚᱲᱟᱜ ᱫᱚ ᱵᱟᱹᱱᱩᱜᱼᱟ᱾ ᱵᱩᱥᱩᱵ ᱚᱲᱟᱜ ᱫᱚ ᱛᱤᱥ ᱨᱮᱦᱚᱸ ᱫᱟᱜ ᱵᱟᱭ ᱮᱱᱴᱨᱤ ᱫᱟᱲᱮᱭᱟᱜᱼᱟ ᱵᱷᱤᱛᱤᱨ ᱯᱟᱥᱴᱟ, ᱟᱨ ᱱᱚᱜᱼᱚᱭ ᱟᱨᱮᱞ ᱠᱚ ᱧᱩᱨᱩᱜ ᱨᱮᱦᱚᱸ ᱵᱩᱥᱩᱵ ᱚᱲᱟᱜ ᱵᱷᱤᱛᱤᱨ ᱫᱚ ᱵᱟᱝ ᱵᱚᱞᱚᱱᱟ᱾ ᱟᱨ ᱚᱱᱮ ᱡᱮ ᱮᱡᱵᱮᱥᱴᱟᱨ ᱠᱚ ᱡᱟᱦᱟᱸ ᱞᱮᱠᱟ ᱨᱟᱹᱯᱩᱫᱚᱜ ᱠᱟᱱᱟ, ᱵᱷᱤᱛᱤᱨ ᱵᱚᱞᱚᱱ ᱠᱟᱱᱟ, ᱵᱷᱩᱜᱟᱹᱜ ᱩᱛᱟᱹᱨᱚᱜ ᱠᱟᱱᱟ, ᱴᱟᱭᱤᱞᱥ ᱠᱚ ᱯᱩᱨᱟᱹ ᱜᱩᱸᱰᱟᱹ ᱪᱟᱵᱟᱭᱮᱱᱟ, ᱚᱱᱟ ᱥᱤᱥᱴᱮᱢ ᱫᱚ ᱵᱩᱥᱩᱵ ᱚᱲᱟᱜᱟᱜ ᱫᱚ ᱵᱟᱭ ᱦᱩᱭᱩᱜᱼᱟ᱾ ᱛᱚ ᱱᱚᱣᱟ ᱫᱚ ᱡᱩᱫᱤ ᱵᱚᱱ ᱨᱤᱯᱮᱭᱟᱨᱮᱜᱼᱟ ᱟᱨ ᱴᱷᱤᱠ ᱥᱟᱺᱦᱤᱡ ᱡᱩᱫᱤ ᱵᱚᱱ ᱫᱟᱞᱚᱵ ᱠᱟᱜᱼᱟ, ᱞᱮᱭᱟᱨ ᱤᱫᱤ ᱠᱟᱛᱮ ᱵᱷᱟᱹᱜᱤ ᱧᱚᱜ ᱞᱮᱭᱟᱨ ᱵᱚᱱ ᱮᱢ ᱠᱟᱜᱼᱟ᱾ ᱤᱧ ᱵᱟᱹᱧ ᱞᱟᱹᱭᱮᱫᱼᱟ ᱡᱮ ᱱᱚᱝᱠᱟ ᱱᱚᱨᱢᱟᱞ ᱠᱟᱢᱪᱚᱲᱟ ᱞᱮᱠᱟ ᱵᱚᱱ ᱫᱟᱞᱚᱵ ᱠᱟᱜᱼᱟ, ᱚᱱᱟ ᱠᱟᱛᱷᱟ ᱫᱚ ᱵᱟᱹᱧ ᱞᱟᱹᱭᱟ, ᱚᱱᱠᱟᱱᱟᱜ ᱠᱚᱫᱚ ᱵᱷᱩᱜᱟᱹᱜᱚᱜ ᱜᱮ ᱪᱚᱝ᱾ ᱵᱷᱟᱹᱜᱤ ᱧᱚᱜ ᱚᱠᱚᱭ ᱵᱩᱥᱩᱵ, ᱢᱟᱱᱮ ᱫᱟᱞᱚᱵᱮᱜᱼᱟᱭ, ᱢᱤᱫ ᱵᱚᱪᱷᱚᱨ ᱨᱮ ᱢᱤᱫ ᱫᱷᱟᱣ ᱪᱮᱧᱡᱽ ᱮᱜᱼᱟᱭ, ᱛᱚᱵᱮ ᱫᱚ ᱚᱱᱠᱟᱱ ᱚᱲᱟᱜ ᱫᱚ ᱢᱟᱱᱮ ᱨᱟᱹᱯᱩᱫ ᱨᱮᱱᱟᱜ ᱪᱟᱱᱥ ᱫᱚ ᱵᱟᱹᱱᱩᱜ ᱠᱟᱜᱼᱟ᱾ ᱟᱪᱪᱷᱟ, ᱚᱱᱟ ᱢᱤᱫᱴᱟᱝ ᱠᱟᱛᱷᱟ᱾ ᱱᱤᱛᱚᱜ ᱵᱤᱞᱰᱤᱝ ᱚᱲᱟᱜ ᱠᱟᱛᱷᱟ ᱵᱚᱱ ᱞᱟᱹᱭᱟ᱾ ᱵᱤᱞᱰᱤᱝ ᱚᱲᱟᱜ ᱢᱟ ᱵᱮᱥ ᱜᱮ ᱥᱚᱨᱠᱟᱨ ᱠᱚᱠᱚ ᱮᱢᱚᱜ ᱠᱟᱱᱟ, ᱴᱷᱤᱠ ᱜᱮᱭᱟ, ᱵᱤᱞᱰᱤᱝ ᱚᱲᱟᱜ ᱨᱮᱵᱚᱱ ᱛᱟᱦᱮᱱ ᱠᱟᱱᱟ, ᱢᱮᱱᱠᱷᱟᱱ ᱡᱚᱠᱷᱚᱱ ᱦᱟᱸᱜ ᱢᱟᱨᱮᱜᱼᱟ ᱵᱤᱞᱰᱤᱝ ᱚᱲᱟᱜ, ᱱᱮᱛᱟᱨ ᱥᱚᱨᱠᱟᱨ ᱚᱲᱟᱜ ᱢᱟ ᱧᱟᱢ ᱟᱠᱟᱱᱟ, ᱱᱚᱣᱟ ᱠᱚ ᱟᱹᱣᱨᱤ ᱢᱟᱨᱮᱜᱼᱟ, 5-10 ᱵᱚᱪᱷᱚᱨ, 20 ᱵᱚᱪᱷᱚᱨ ᱤᱱᱠᱟᱹ ᱢᱟ ᱦᱟᱸᱜ ᱪᱟᱞᱟᱜ ᱜᱮᱭᱟ ᱡᱷᱚᱛᱚ ᱜᱮ᱾ ᱵᱤᱱ ᱠᱚᱞᱚᱢ ᱛᱮ ᱨᱟᱠᱟᱵ ᱠᱚᱜ ᱨᱮᱦᱚᱸ ᱦᱟᱸᱜ 20-25 ᱵᱚᱪᱷᱚᱨ ᱫᱚ ᱪᱟᱞᱟᱜ ᱜᱮᱭᱟ᱾ ᱟᱪᱪᱷᱟ, ᱤᱱᱟᱹ ᱛᱟᱭᱚᱢ 30 ᱵᱚᱪᱷᱚᱨ ᱛᱟᱭᱚᱢ ᱟᱵᱚᱨᱮᱱ ᱜᱤᱫᱽᱨᱟᱹ ᱠᱚ ᱡᱚᱠᱷᱚᱱ ᱠᱚ ᱢᱟᱨᱟᱝᱚᱜᱼᱟ, ᱟᱵᱚ ᱵᱚᱱ ᱦᱟᱲᱟᱢᱚᱜᱼᱟ, ᱵᱟᱠᱷᱟᱡ ᱟᱵᱚ ᱵᱚᱱ ᱜᱩᱡᱩᱜᱼᱟ, ᱩᱱ ᱡᱚᱠᱷᱟ ᱡᱚᱠᱷᱚᱱ ᱜᱤᱫᱽᱨᱟᱹ ᱠᱚ ᱦᱟᱸᱜ ᱠᱚ ᱵᱟᱹᱲᱛᱤ ᱧᱚᱜ ᱠᱚᱜᱼᱟ, ᱠᱤ ᱵᱟᱨ ᱵᱚᱭᱦᱟ ᱠᱤᱱ ᱛᱟᱦᱮᱱᱟ, ᱵᱟᱠᱷᱟᱡ ᱯᱩᱱ ᱵᱚᱭᱦᱟ ᱠᱚ ᱛᱟᱦᱮᱱᱟ, ᱤᱱᱟᱹ ᱚᱠᱛᱚ ᱨᱮ ᱩᱱᱠᱩ ᱡᱚᱠᱷᱚᱱ ᱡᱟᱭᱜᱟ ᱥᱚᱴᱮᱡᱚᱜᱼᱟ, ᱪᱮᱫ ᱠᱚ ᱪᱤᱠᱟᱹᱭᱟ? ᱦᱟᱯᱮ ᱚᱲᱟᱜ ᱵᱚᱱ ᱵᱮᱱᱟᱣ ᱞᱮᱜᱮ᱾ ᱚᱲᱟᱜ ᱵᱚᱱ ᱵᱮᱱᱟᱣᱟ ᱚᱠᱟᱨᱮ? ᱱᱚᱰᱮ ᱢᱟ ᱯᱩᱱᱭᱟᱹ ᱯᱩᱱᱭᱟᱹ ᱮᱡᱵᱮᱥᱴᱟᱨ, ᱢᱟᱱᱮ ᱤᱱᱫᱤᱨᱟ ᱟᱵᱟᱥ ᱚᱲᱟᱜ ᱯᱮᱨᱮᱡ ᱟᱠᱟᱱᱟ᱾ ᱱᱚᱰᱮ ᱢᱟ ᱟᱵᱚ ᱯᱨᱚᱫᱷᱟᱱ ᱢᱚᱱᱛᱨᱤ ᱟᱵᱟᱥ ᱡᱳᱡᱚᱱᱟ ᱯᱟᱠᱟ ᱚᱲᱟᱜ ᱢᱮᱱᱟᱜ ᱠᱟᱜᱼᱟ ᱯᱩᱱᱭᱟᱹ ᱯᱩᱱᱭᱟᱹ᱾ ᱱᱤᱛᱚᱜ ᱚᱠᱟᱨᱮ ᱚᱲᱟᱜ ᱵᱚᱱ ᱵᱮᱱᱟᱣᱟ? ᱚᱱᱟ ᱦᱚᱸ ᱫᱷᱟᱫᱽᱨᱟ ᱪᱟᱵᱟᱭᱮᱱᱟ᱾ ᱩᱱ ᱡᱚᱠᱷᱚᱱ ᱚᱸᱰᱮ ᱠᱷᱚᱡ ᱫᱟᱜ ᱥᱚ ᱠᱮᱜᱼᱟᱭ, ᱫᱟᱜ ᱡᱚᱨᱚᱜ ᱠᱟᱱᱟ, ᱵᱟᱠᱷᱟᱡ ᱪᱷᱟᱫᱽ ᱧᱩᱨᱩᱜ ᱠᱟᱱᱟ, ᱚᱱᱟ ᱢᱚᱥᱞᱟ ᱠᱚ ᱯᱩᱨᱟᱹ ᱯᱚᱥᱟᱜᱚᱜ ᱠᱟᱱᱟ, ᱵᱚᱛᱚᱨ ᱵᱩᱡᱷᱟᱹᱜ ᱠᱟᱱᱟ ᱚᱸᱰᱮ ᱜᱤᱛᱤᱡ᱾ ᱩᱱ ᱡᱚᱠᱷᱚᱱ ᱚᱸᱰᱮ ᱵᱟᱵᱚᱱ ᱜᱤᱛᱤᱡ ᱠᱟᱱᱟ, ᱰᱟᱹᱝᱨᱤ ᱢᱮᱨᱚᱢ ᱵᱚᱱ ᱫᱚᱦᱚᱭᱮᱫ ᱠᱚᱣᱟ, ᱩᱱᱠᱩ ᱪᱮᱛᱟᱱ ᱨᱮᱦᱚᱸ ᱟᱵᱚᱣᱟᱜ ᱢᱮᱫ ᱢᱟᱲᱟᱝ ᱨᱮ ᱛᱤᱥ ᱛᱟᱨ ᱦᱟᱸᱜ ᱢᱤᱫᱴᱟᱝ ᱱᱩᱱ ᱢᱟᱨᱟᱝᱟᱜ ᱜᱟᱱ ᱚᱱᱟ ᱯᱟᱠᱟ ᱠᱮᱪᱟᱜ ᱛᱮ ᱧᱩᱨ ᱟᱠᱟᱱᱟ, ᱢᱤᱫᱴᱟᱝ ᱜᱟᱱ ᱢᱮᱨᱚᱢᱮ ᱜᱚᱡ ᱠᱚᱜᱼᱟᱭ᱾ ᱢᱮᱫ ᱢᱟᱲᱟᱝ ᱨᱮᱵᱚᱱ ᱧᱮᱞ ᱠᱟᱜᱼᱟ, ᱚᱸᱰᱮ ᱜᱤᱛᱤᱡ ᱥᱟᱱᱟ, ᱵᱟᱵᱚᱱ ᱜᱤᱛᱤᱡᱼᱟ᱾ ᱛᱚ ᱚᱱᱠᱟᱱ ᱯᱚᱨᱤᱥᱛᱷᱤᱛᱤ ᱨᱮ ᱛᱚᱵᱮ ᱚᱱᱟ ᱚᱲᱟᱜ ᱪᱮᱫ ᱵᱚᱱ ᱪᱤᱠᱟᱹᱭᱟ? ᱩᱱ ᱡᱚᱠᱷᱟ ᱴᱟᱠᱟ ᱯᱩᱭᱥᱟᱹ ᱵᱟᱝ ᱛᱟᱦᱮᱸ ᱠᱚᱜ ᱛᱟᱵᱚᱱᱟ, ᱥᱟᱯᱳᱡᱽ ᱡᱟᱦᱟᱸᱭ ᱠᱚ ᱩᱱ ᱡᱚᱠᱷᱟ ᱠᱚ ᱛᱟᱦᱮᱱᱟ, ᱩᱱᱠᱩ ᱴᱷᱮᱡ ᱵᱟᱝ ᱛᱟᱦᱮᱸ ᱠᱚᱜᱼᱟ, ᱥᱮ ᱚᱲᱟᱜ ᱮ ᱨᱟᱹᱯᱩᱫ ᱫᱟᱲᱮᱭᱟᱜᱼᱟᱭ, ᱥᱮ ᱱᱟᱣᱟ ᱚᱲᱟᱜ ᱮ ᱵᱮᱱᱟᱣ ᱫᱟᱲᱮᱭᱟᱜᱼᱟ, ᱪᱮᱫ ᱮ ᱪᱤᱠᱟᱹᱭᱟ? ᱡᱮᱥᱤᱵᱤ ᱟᱹᱜᱩ ᱠᱟᱛᱮᱫ ᱚᱱᱟᱢ ᱨᱟᱹᱯᱩᱫ ᱦᱚᱪᱚᱭᱟ, ᱵᱷᱟᱲᱟᱢ ᱮᱢᱟ ᱟᱨᱦᱚᱸ ᱡᱮᱥᱤᱵᱤ ᱵᱟᱞᱟ᱾ ᱢᱟᱱᱮ ᱱᱚᱜᱼᱚᱭ ᱱᱩᱱᱟᱹᱜ ᱯᱚᱨᱤᱥᱛᱷᱤᱛᱤ᱾ ᱟᱨ ᱵᱩᱥᱩᱵ ᱚᱲᱟᱜ ᱫᱚ ᱪᱮᱫ ᱵᱚᱱ ᱪᱤᱠᱟᱹᱭᱟ? ᱩᱪᱟᱹᱲᱚᱜ ᱟᱹᱧ ᱛᱚ, ᱴᱷᱤᱠ ᱜᱮᱭᱟ, ᱵᱟᱨᱭᱟᱢ ᱢᱩᱞᱭᱟᱹ ᱠᱮᱫ ᱠᱤᱱᱟ, ᱵᱩᱥᱩᱵ ᱢᱟ ᱢᱤᱫ ᱫᱤᱱ ᱨᱮᱠᱚ ᱚᱪᱚᱜ ᱪᱟᱵᱟᱭᱟ, ᱚᱱᱟ ᱢᱟᱫ ᱠᱚ ᱡᱟᱦᱟᱸ ᱛᱤᱱᱟᱹᱜ ᱜᱮ ᱚᱱᱟ ᱠᱚᱠᱚ ᱦᱟᱱᱛᱮ ᱱᱟᱛᱮ ᱪᱟᱵᱟᱭᱟ᱾ ᱠᱟᱸᱛ ᱡᱩᱫᱤ ᱵᱟᱨ ᱦᱚᱲ ᱜᱟᱱ, ᱡᱟᱹᱥᱛᱤ ᱵᱟᱝᱟ, ᱤᱱᱟᱹ 50 ᱴᱟᱠᱟ ᱜᱟᱱ ᱦᱟᱺᱰᱤ ᱛᱟᱱᱟᱜ ᱮᱢ ᱠᱤᱨᱤᱧ ᱟᱹᱠᱤᱱᱟ, ᱛᱷᱟᱹᱭᱟᱹ ᱜᱷᱚᱞᱴᱟᱣ ᱪᱟᱵᱟᱭᱟᱠᱤᱱ, ᱢᱤᱢᱤᱫᱴᱟᱝ ᱥᱟᱹᱵᱲᱤ ᱡᱩᱫᱤ ᱠᱤᱱ ᱟᱹᱜᱩᱭᱟ, ᱠᱟᱸᱛ ᱠᱚᱠᱤᱱ ᱞᱟᱹᱸᱫᱩᱵ ᱪᱟᱵᱟᱭᱟ᱾ ᱢᱮᱱᱠᱷᱟᱱ ᱱᱚᱣᱟ ᱯᱟᱠᱟ ᱚᱲᱟᱜ ᱜᱷᱚᱞᱴᱟᱣ ᱟᱨ ᱵᱟᱝ ᱞᱟᱹᱸᱫᱩᱵ ᱫᱚ ᱥᱚᱦᱚᱡᱽ ᱠᱟᱛᱷᱟ ᱫᱚ ᱵᱟᱝᱟ᱾ ᱚᱱᱟ ᱵᱟᱠᱷᱨᱟ ᱫᱚ ᱟᱹᱰᱤᱜᱟᱱ ᱢᱩᱞᱭᱟᱹ ᱦᱚᱸᱠᱚ ᱫᱚᱨᱠᱟᱨ᱾ ᱛᱚ ᱱᱚᱜᱼᱚᱭ ᱚᱱᱟ ᱨᱮᱱᱟᱜ ᱦᱚᱸ ᱢᱤᱫᱴᱟᱝ ᱰᱤᱢᱮᱨᱤᱴ ᱫᱚ ᱱᱚᱜᱼᱚᱭ ᱱᱚᱣᱟ ᱠᱟᱱᱟ᱾ ᱯᱟᱠᱟ ᱚᱲᱟᱜ ᱵᱚᱱ ᱵᱮᱱᱟᱣᱮᱫᱼᱟ, ᱥᱟᱯᱳᱡᱽ ᱦᱩᱰᱤᱧ ᱧᱚᱜ ᱯᱟᱠᱟ ᱚᱲᱟᱜ ᱵᱚᱱ ᱨᱟᱹᱯᱩᱫ ᱠᱮᱜᱼᱟ, ᱡᱟᱦᱟᱸ ᱞᱮᱠᱟᱨᱮ ᱢᱟᱨᱟᱝ ᱵᱟᱨᱛᱟᱞᱟ ᱵᱤᱞᱰᱤᱝ ᱛᱟᱦᱮᱸ ᱠᱚᱜᱼᱟ ᱠᱤ ᱢᱟᱨᱟᱝ ᱧᱚᱜ ᱯᱟᱠᱟ ᱚᱲᱟᱜ ᱚᱱᱠᱟ ᱜᱮ ᱰᱮᱢᱮᱡᱽ ᱠᱚᱜᱼᱟ, ᱚᱱᱟᱢ ᱨᱟᱹᱯᱩᱫᱟ? ᱨᱟᱹᱯᱩᱫ ᱫᱟᱲᱮᱭᱟᱜ ᱟᱢ? ᱠᱚᱞᱚᱢ ᱠᱚᱢ ᱞᱟ ᱩᱴᱠᱟᱹᱣ ᱫᱟᱲᱮᱭᱟᱜᱼᱟ ᱛᱚ ᱩᱱᱟᱹᱜ ᱵᱷᱤᱛᱤᱨ ᱠᱷᱚᱡ? ᱡᱮᱥᱤᱯᱤ ᱟᱹᱜᱩ ᱛᱮᱜᱮ ᱦᱩᱭᱩᱜᱼᱟ᱾ ᱱᱚᱜᱼᱚᱭ ᱱᱚᱝᱠᱟ ᱯᱚᱨᱤᱥᱛᱷᱤᱛᱤ ᱨᱮ ᱟᱫᱚ ᱚᱱᱟ ᱵᱟᱵᱚᱱ ᱨᱤᱯᱮᱭᱟᱨ ᱫᱟᱲᱮᱭᱟᱜᱼᱟ᱾ ᱨᱤᱯᱮᱭᱟᱨ ᱵᱟᱠᱷᱨᱟ ᱦᱚᱸ ᱚᱠᱟᱛ ᱵᱟᱹᱱᱩᱜ ᱛᱟᱵᱚᱱᱟ᱾ ᱚᱱᱟ ᱫᱚ 30 ᱵᱚᱪᱷᱚᱨ ᱜᱟᱱ ᱯᱚᱨᱮ ᱦᱟᱸᱜ ᱚᱱᱟ ᱮᱴᱠᱮᱴᱚᱬᱮ ᱫᱚ ᱦᱩᱭᱩᱜᱼᱟ, ᱱᱤᱛ ᱫᱚ ᱵᱟᱝ ᱦᱩᱭᱩᱜᱼᱟ᱾ ᱯᱟᱠᱟ ᱚᱲᱟᱜ ᱨᱮᱱᱟᱜ ᱮᱴᱠᱮᱴᱚᱬᱮ ᱫᱚ ᱱᱤᱛᱚᱜ ᱫᱚ ᱴᱷᱤᱠ ᱜᱮ ᱦᱟᱸᱜ, ᱟᱨᱟᱢ ᱜᱮᱵᱚᱱ ᱵᱩᱡᱟ᱾ 20-30 ᱵᱚᱪᱷᱚᱨ ᱯᱚᱨᱮ ᱮᱴᱠᱮᱴᱚᱬᱮ ᱦᱩᱭᱩᱜᱼᱟ ᱦᱟᱸᱜ᱾ ᱟᱨ ᱱᱚᱜᱼᱚᱭ ᱴᱟᱭᱤᱞᱥ ᱚᱲᱟᱜ ᱠᱚ, ᱮᱡᱵᱮᱥᱴᱚᱨ ᱚᱲᱟᱜ ᱠᱚ ᱢᱮᱫ ᱢᱟᱲᱟᱝ ᱨᱮᱵᱚᱱ ᱧᱮᱞ ᱠᱮᱜᱼᱟ, ᱟᱨᱮᱞ ᱴᱷᱮᱱ ᱠᱷᱚᱱ ᱵᱟᱭ ᱫᱩᱜ ᱫᱟᱲᱮᱭᱟᱜ ᱵᱚᱱᱟᱭ ᱮᱡᱵᱮᱥᱴᱚᱨ᱾ ᱟᱨ ᱪᱮᱫ ᱚᱱᱟ ᱮᱰᱵᱷᱮᱴᱟᱭᱤᱡᱽ ᱟᱠᱚ ᱪᱮᱫ ᱟᱠᱟ, ᱡᱟᱦᱟᱸ ᱛᱤᱱ ᱨᱮᱢ ᱦᱟᱛᱟᱣᱟ, ᱤᱭᱟᱹ ᱢᱚᱡᱽᱵᱩᱛ ᱦᱮ, ᱢᱚᱡᱽᱵᱩᱛ ᱦᱮ, ᱦᱟᱹᱛᱤ ᱠᱚᱠᱚ ᱜᱚᱦᱚᱲᱟ, ᱦᱟᱹᱛᱤ ᱠᱚᱠᱚ ᱞᱮᱵᱮᱫᱟ, ᱵᱟᱝ ᱯᱚᱥᱟᱜᱚᱜᱼᱟ, ᱟᱹᱰᱤ ᱢᱚᱡᱽᱵᱩᱛ ᱚᱱᱟ ᱥᱤᱢᱮᱱᱴ ᱠᱚᱠᱚ ᱫᱮᱠᱷᱟᱣᱟ᱾ ᱪᱮᱫ ᱢᱚᱡᱽᱵᱩᱛ ᱭᱟ? ᱪᱮᱫ ᱢᱚᱡᱽᱵᱩᱛ? ᱥᱟᱢᱟᱱᱱᱚ ᱟᱨᱮᱞ ᱮ ᱯᱚᱥᱟᱜ ᱪᱟᱵᱟ ᱠᱮᱜᱼᱟ ᱡᱚᱛᱚ ᱮᱡᱵᱮᱥᱴᱚᱨ ᱴᱟᱭᱤᱞ ᱠᱚ᱾ ᱪᱮᱫ ᱢᱚᱡᱽᱵᱩᱛ ᱯᱮ ᱮᱰᱵᱷᱮᱴᱟᱭᱤᱡᱮᱜᱼᱟ ᱱᱚᱰᱮ ᱫᱚ? ᱢᱟᱱᱮ ᱪᱮᱫ, ᱢᱟᱱᱮ ᱯᱨᱚᱠᱨᱤᱛᱤ ᱴᱷᱮᱡ ᱫᱚ ᱚᱠᱚᱭ ᱦᱚᱸ ᱵᱟᱭ ᱫᱟᱲᱮᱭᱟᱜᱼᱟ᱾ ᱡᱩᱫᱤ ᱥᱮᱸᱜᱮᱞ ᱠᱟᱛᱷᱟ ᱵᱚᱱ ᱞᱟᱹᱭᱟ, ᱥᱮᱸᱜᱮᱞ ᱡᱩᱫᱤ ᱢᱤᱫ ᱫᱷᱟᱣ ᱞᱟᱜᱟᱜᱼᱟ ᱥᱮ, ᱚᱲᱟᱜ ᱨᱮ ᱞᱟᱜᱟᱣᱮᱱ, ᱵᱚᱥ ᱨᱮ ᱞᱟᱜᱟᱣᱮᱱ, ᱡᱟᱦᱟᱸ ᱨᱮᱜᱮ ᱞᱟᱜᱟᱣᱮᱱ, ᱯᱩᱨᱟᱹ ᱞᱚ ᱛᱚᱨᱚᱡ ᱪᱟᱵᱟᱜᱼᱟ᱾ ᱟᱠᱚᱴ ᱵᱟᱢ ᱟᱠᱚᱴ ᱫᱟᱲᱮᱭᱟᱜᱼᱟ᱾ ᱡᱮᱛᱮ ᱰᱷᱮᱨ ᱫᱚᱢᱠᱚᱲᱚ ᱰᱤᱯᱟᱨᱴᱢᱮᱱᱴ ᱠᱚ ᱛᱟᱦᱮᱱ ᱨᱮᱦᱚᱸ ᱵᱟᱢ ᱟᱠᱚᱴ ᱫᱟᱲᱮᱭᱟᱜᱼᱟ᱾ ᱟᱪᱪᱷᱟ, ᱥᱮᱸᱜᱮᱞ ᱠᱟᱛᱷᱟ ᱪᱟᱵᱟᱭᱮᱱᱟ᱾ ᱡᱚᱠᱷᱚᱱ ᱜᱟᱰᱟ ᱠᱚ ᱵᱟᱱᱚᱜ ᱠᱟᱱᱟ, ᱡᱩᱫᱤ ᱢᱤᱫ ᱫᱷᱟᱣ ᱵᱟᱱ ᱟᱠᱟᱱᱟ, ᱩᱱ ᱡᱚᱠᱷᱚᱱ ᱚᱱᱟᱢ ᱥᱟᱢᱵᱲᱟᱣ ᱫᱟᱲᱮᱭᱟᱜᱼᱟ ᱛᱚ? ᱡᱮᱛᱮ ᱢᱟᱨᱟᱝ ᱢᱟᱨᱟᱝ ᱰᱮᱢ ᱛᱟᱦᱮᱱ ᱨᱮᱦᱚᱸ, ᱰᱮᱢ ᱠᱚ ᱰᱮᱢ ᱯᱩᱨᱟᱹ ᱴᱷᱮᱞᱟᱣ ᱯᱟᱹᱥᱤᱨ ᱜᱚᱫ ᱠᱟᱜᱼᱟ᱾ ᱱᱚᱣᱟ ᱪᱟᱞᱟᱣᱮᱱᱟ ᱵᱟᱱ ᱜᱟᱰᱟ ᱫᱟᱜ᱾ ᱟᱪᱪᱷᱟ, ᱢᱤᱫ ᱫᱷᱟᱣ ᱡᱩᱫᱤ ᱵᱷᱩᱢᱤᱠᱚᱢᱯᱚ ᱦᱮᱡ ᱟᱠᱟᱱᱟ, 5 ᱛᱟᱞᱟ, 10 ᱛᱟᱞᱟ, 50 ᱛᱟᱞᱟ ᱵᱤᱞᱰᱤᱝ ᱠᱟᱜ ᱢᱮᱥᱮ, ᱪᱤᱱᱛᱟᱹ ᱵᱟᱹᱱᱩᱜᱼᱟ, ᱡᱷᱚᱛᱚ ᱜᱷᱚᱞᱴᱟᱣ ᱪᱟᱵᱟᱜᱼᱟ ᱢᱤᱫ ᱢᱤᱱᱤᱴ ᱨᱮᱜᱮ, ᱢᱤᱫᱴᱟᱝ ᱵᱷᱩᱢᱤᱠᱚᱢᱯᱚ ᱛᱮᱜᱮ᱾ ᱟᱨ ᱦᱚᱭ ᱵᱟᱹᱨᱰᱩ ᱡᱩᱫᱤ ᱢᱤᱫ ᱫᱷᱟᱣ ᱦᱤᱡᱩᱜᱼᱟ, ᱜᱟᱹᱰᱤ ᱠᱚ ᱜᱟᱹᱰᱤ ᱦᱚᱭ ᱚᱴᱟᱝ ᱜᱚᱫ ᱠᱟᱜᱼᱟᱭ᱾ ᱢᱟᱱᱮ ᱱᱚᱜᱼᱚᱭ ᱯᱟᱨᱟ ᱯᱨᱚᱠᱨᱤᱛᱤ ᱥᱟᱞᱟᱜ ᱫᱚ ᱵᱟᱵᱚᱱ ᱠᱚᱱᱴᱮᱥᱴ ᱫᱟᱲᱮᱭᱟᱜᱼᱟ, ᱵᱟᱵᱚᱱ ᱫᱟᱲᱮᱭᱟᱜᱼᱟ᱾ ᱩᱱᱟᱹᱜ ᱯᱟᱣᱟᱨ ᱯᱨᱚᱠᱨᱤᱛᱤᱭᱟᱜ᱾ ᱡᱟᱦᱟᱸ ᱞᱮᱠᱟ ᱱᱚᱜᱼᱚᱭ ᱡᱮ ᱟᱨᱮᱞ ᱧᱩᱨ ᱮᱱᱟ, ᱵᱟᱵᱚᱱ ᱵᱷᱟᱹᱵᱤ ᱞᱮᱜᱼᱟ ᱚᱱᱠᱟ ᱦᱩᱭᱩᱜᱼᱟ ᱢᱮᱱᱛᱮ᱾ ᱤᱧ ᱫᱚ ᱵᱷᱟᱹᱵᱤ ᱵᱟᱦᱨᱮ, ᱚᱠᱚᱭ ᱠᱚᱵᱚᱱ ᱵᱷᱟᱹᱵᱤ ᱠᱟᱜ ᱜᱮ ᱪᱚᱝ, ᱱᱩᱱ ᱢᱟᱨᱟᱝ ᱟᱨᱮᱞ ᱧᱩᱨᱩᱜᱼᱟ, ᱢᱤᱫ ᱫᱤᱱ ᱦᱤᱞᱳᱜ ᱚᱲᱟᱜ ᱫᱩᱣᱟᱹᱨ ᱯᱩᱨᱟᱹ ᱪᱷᱤᱱ ᱪᱷᱟᱹᱛᱟᱹᱨ ᱪᱟᱵᱟᱜᱼᱟ, ᱤᱧ ᱫᱚ ᱵᱟᱹᱧ ᱵᱷᱟᱹᱵᱤ ᱠᱟᱜᱼᱟ᱾ ᱟᱨᱮᱞ ᱱᱤᱱᱟᱹᱜ ᱢᱟᱨᱟᱝ ᱫᱷᱟᱹᱵᱤᱡ ᱫᱚᱧ ᱧᱮᱞ ᱠᱟᱜᱼᱟ, ᱩᱱ ᱢᱟᱨᱟᱝᱟᱜ ᱧᱩᱨᱩᱜᱼᱟ, ᱡᱷᱚᱛᱚ ᱪᱷᱤᱱ ᱪᱷᱟᱹᱛᱟᱹᱨᱚᱜᱼᱟ, ᱱᱚᱣᱟ ᱫᱚ ᱛᱤᱥ ᱨᱮᱦᱚᱸ ᱵᱷᱟᱹᱵᱤ ᱜᱮ ᱵᱟᱹᱱᱩᱜ ᱠᱟᱜ ᱛᱤᱧᱟᱹ᱾ ᱟᱹᱰᱤᱜᱟᱱ ᱦᱚᱲ ᱚᱱᱠᱟ ᱜᱮ ᱵᱟᱠᱚ ᱵᱷᱟᱹᱵᱤ ᱠᱟᱜᱼᱟ᱾ ᱢᱮᱱᱠᱷᱟᱱ ᱯᱨᱚᱠᱨᱤᱛᱤᱭᱟᱜ ᱠᱟᱹᱢᱤ ᱦᱚᱨᱟ ᱧᱮᱞ ᱯᱮ, ᱚᱠᱟ ᱞᱮᱠᱟᱱ ᱡᱤᱱᱤᱥ ᱧᱩᱨ ᱮᱱᱟ, ᱛᱤᱱ ᱢᱟᱨᱟᱝ ᱢᱟᱨᱟᱝ, ᱡᱷᱚᱛᱚ ᱪᱷᱤᱱ ᱪᱷᱟᱹᱛᱟᱹᱨ᱾ ᱛᱚ ᱚᱱᱟ ᱠᱷᱟᱹᱛᱤᱨ ᱱᱚᱜᱼᱚᱭ ᱡᱮ ᱯᱟᱠᱟ ᱵᱤᱞᱰᱤᱝ ᱚᱲᱟᱜ ᱟᱨ ᱵᱟᱝ ᱴᱟᱭᱤᱞᱥ ᱚᱲᱟᱜ, ᱮᱡᱵᱮᱥᱴᱟᱨ ᱚᱲᱟᱜ, ᱱᱚᱣᱟ ᱠᱚᱫᱚ ᱢᱤᱫᱴᱮᱱ ᱪᱮᱫ ᱤᱧ ᱞᱟᱹᱭᱟ, ᱥᱮᱯᱴᱤ ᱫᱚ ᱵᱟᱭ ᱮᱢ ᱫᱟᱲᱮᱭᱟᱵᱚᱱ ᱠᱟᱱᱟᱭ᱾ ᱡᱟᱦᱟᱸ ᱵᱚᱱ ᱵᱷᱟᱹᱵᱤᱭᱮᱫᱼᱟ ᱥᱮ, ᱥᱮᱯᱴᱤ ᱵᱟᱭ ᱮᱢ ᱫᱟᱲᱮᱭᱟᱵᱚᱱ᱾ ᱢᱮᱱᱠᱷᱟᱱ ᱵᱩᱥᱩᱵ ᱚᱲᱟᱜ ᱨᱮᱫᱚ ᱥᱮᱯᱴᱤ ᱢᱮᱱᱟᱜ ᱟᱠᱟᱫᱼᱟ, ᱵᱩᱥᱩᱵ ᱚᱲᱟᱜ ᱨᱮᱫᱚ ᱥᱮᱯᱴᱤ ᱢᱮᱱᱟᱜ ᱟᱠᱟᱫᱼᱟ᱾ ᱦᱩᱭ ᱫᱟᱲᱮᱭᱟᱜᱼᱟ ᱟᱵᱚ ᱱᱟᱥᱮᱱᱟᱜ ᱵᱚᱱ ᱢᱚᱰᱟᱨᱱ ᱧᱚᱜ ᱟᱠᱟᱱ ᱛᱮ ᱱᱟᱣᱟ ᱠᱚ ᱚᱲᱟᱜ ᱵᱚᱱ ᱵᱮᱱᱟᱣᱮᱫᱼᱟ, ᱢᱮᱱᱠᱷᱟᱱ ᱥᱮᱯᱴᱤ ᱢᱮᱱᱟᱜ ᱟᱠᱟᱫᱼᱟ᱾ ᱵᱩᱥᱩᱵ ᱚᱲᱟᱜ ᱨᱮᱫᱚ ᱪᱮᱫ ᱦᱚᱸ ᱚᱱᱠᱟ ᱡᱤᱣᱤ ᱪᱟᱞᱟᱜ ᱨᱮᱱᱟᱜ ᱪᱟᱱᱥ ᱫᱚ ᱵᱟᱹᱱᱩᱜ ᱟᱠᱟᱫᱼᱟ ᱡᱮ ᱚᱲᱟᱜ ᱪᱮᱛᱟᱱ ᱠᱷᱚᱱ ᱥᱟᱹᱲᱤᱢ ᱞᱟᱸᱫᱩᱲᱚᱜᱼᱟ, ᱛᱟᱨᱯᱚᱨᱮ ᱛᱮᱱᱚᱜ ᱟᱹᱧ, ᱜᱩᱡᱩᱜ ᱟᱹᱧ, ᱚᱱᱠᱟ ᱫᱚ ᱵᱟᱝᱟ᱾ ᱦᱚᱸ, ᱵᱤᱞᱰᱤᱝ ᱚᱲᱟᱜ ᱨᱮᱫᱚ ᱚᱱᱮ ᱡᱮ ᱢᱟᱨᱮ ᱤᱫᱤᱜ ᱫᱚ, ᱢᱟᱨᱮ ᱤᱫᱤᱜ ᱠᱟᱱᱟ, ᱚᱱᱟ ᱪᱷᱟᱫᱽ ᱪᱮᱛᱟᱱ ᱠᱷᱚᱱ ᱚᱱᱮ ᱚᱱᱟ ᱠᱚᱝᱠᱨᱤᱴ ᱚᱝᱥᱚ ᱠᱚ ᱧᱩᱨ ᱛᱮᱦᱚᱸ, ᱢᱟᱱᱮ ᱛᱮᱱᱚᱜ ᱛᱮᱦᱚᱸ ᱠᱚ ᱜᱩᱡᱩᱜ ᱜᱮᱭᱟ, ᱚᱱᱠᱟ ᱦᱚᱸ ᱦᱩᱭ ᱟᱠᱟᱱᱟ᱾ ᱟᱨ ᱮᱡᱵᱮᱥᱴᱚᱨ ᱚᱲᱟᱜ ᱢᱟ ᱱᱚᱜᱼᱚᱭ ᱱᱚᱝᱠᱟ ᱵᱚᱱ ᱧᱮᱞ ᱠᱮᱜᱼᱟ, ᱚᱠᱟ ᱞᱮᱠᱟ ᱟᱨᱮᱞ ᱛᱮᱜᱮ ᱯᱚᱥᱟᱜ ᱪᱟᱵᱟᱜ ᱠᱟᱱᱟ᱾ ᱛᱚ ᱟᱹᱰᱤ ᱫᱩᱠ, ᱱᱚᱣᱟ ᱥᱤᱪᱩᱭᱮᱥᱚᱱ ᱠᱚ ᱧᱮᱞᱛᱮ ᱟᱹᱰᱤ ᱫᱩᱠ ᱵᱩᱡᱷᱟᱹᱣᱮᱱᱟ᱾ ᱟᱯᱮ ᱱᱤᱦᱟᱹᱛᱤ ᱱᱚᱣᱟ ᱵᱷᱤᱰᱤᱭᱳ ᱢᱟᱫᱽᱫᱷᱚᱢ ᱛᱮ ᱟᱯᱮ ᱧᱮᱞ ᱵᱟᱲᱟ ᱠᱟᱛᱮᱫ ᱟᱯᱮ ᱠᱟᱹᱴᱤᱡ ᱠᱚᱢᱮᱱᱴ ᱠᱟᱛᱮᱫ ᱯᱮ ᱵᱟᱲᱟᱭ ᱦᱚᱪᱚᱭᱤᱧᱟ ᱡᱮ ᱥᱟᱹᱨᱤᱜᱮ ᱥᱮᱫᱟᱭᱟᱜ ᱚᱲᱟᱜ ᱫᱩᱣᱟᱹᱨ ᱜᱮ ᱵᱮᱥ ᱛᱟᱦᱮᱸ ᱠᱟᱱᱟ ᱥᱮ ᱱᱟᱦᱟᱜ ᱱᱮᱛᱟᱨ ᱵᱚᱱ ᱚᱲᱟᱜ ᱠᱟᱜ ᱫᱚ ᱚᱱᱟ ᱠᱚ ᱵᱮᱥᱟ? ᱱᱤᱦᱟᱹᱛᱤ ᱠᱚᱢᱮᱱᱴ ᱠᱟᱛᱮᱫ ᱯᱮ ᱵᱟᱲᱟᱭ ᱦᱚᱪᱚᱧᱟ᱾ ᱟᱨ ᱱᱚᱣᱟ ᱵᱷᱤᱰᱤᱭᱳ ᱫᱚ ᱱᱚᱛᱮ ᱨᱮᱜᱮᱧ ᱢᱩᱪᱟᱹᱫᱮᱜᱼᱟ᱾ ᱟᱨ ᱢᱤᱫᱴᱮᱱ ᱵᱷᱤᱰᱤᱭᱳ ᱨᱮᱵᱚᱱ ᱧᱮᱯᱮᱞᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾